ᱡᱚᱦᱟᱨ ᱜᱮ᱾ ᱛᱮᱦᱮᱧ ᱡᱟ ᱪᱮᱯᱴᱟᱨ ᱟᱹᱜᱩ ᱠᱟᱛᱮᱧ ᱦᱮᱡ ᱟᱠᱟᱱᱟ, ᱚᱱᱟ ᱪᱮᱯᱴᱟᱨ ᱨᱮᱱᱟᱜ ᱧᱩᱛᱩᱢ ᱫᱚ ᱦᱩᱭᱩᱜ ᱠᱟᱱᱟ Let's correct some common mistake. ᱛᱚ ᱱᱚᱣᱟ ᱠᱚᱢᱚᱱ ᱢᱤᱥᱴᱮᱠ ᱫᱚ ᱪᱮᱫ ᱠᱟᱱᱟ ᱟᱨ ᱪᱮᱫ ᱞᱮᱠᱟ ᱠᱟᱛᱮ ᱵᱚᱱ ᱠᱟᱨᱮᱠᱥᱚᱱᱟ, ᱛᱚ ᱚᱱᱟ ᱜᱮᱵᱚᱱ ᱪᱮᱫ ᱞᱮᱜᱮ᱾ ᱮᱠᱪᱩᱭᱮᱞᱤ ᱡᱚᱠᱷᱚᱱ ᱤᱝᱞᱤᱥ ᱵᱚᱱ ᱨᱚᱲᱟ, ᱟᱹᱰᱤ ᱦᱚᱲ ᱨᱚᱲ ᱚᱠᱛᱮ ᱠᱤᱪᱷᱩ ᱠᱤᱪᱷᱩ ᱜᱟᱱ ᱢᱤᱥᱴᱮᱠᱥ ᱠᱚ ᱠᱚᱨᱟᱣᱟ, ᱵᱷᱩᱞ ᱠᱚ ᱠᱚᱨᱟᱣᱟ᱾ ᱡᱮᱢᱚᱱ ᱛᱮᱦᱮᱧᱟᱜ ᱫᱚ ᱡᱟᱦᱟᱸ ᱰᱤᱥᱠᱟᱥᱚᱱ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ you and I and you and me. ᱟᱹᱰᱤ ᱦᱚᱲ ᱜᱮ ᱵᱮᱵᱚᱦᱟᱨ ᱥᱚᱢᱚᱭ ᱭᱩ ᱮᱱᱰ ᱢᱤ ᱜᱮ ᱵᱮᱥᱤ ᱡᱟᱹᱥᱛᱤ ᱠᱟᱛᱮ ᱠᱚ ᱵᱮᱵᱚᱦᱟᱨᱟ᱾ ᱵᱟᱴ ᱱᱚᱣᱟ ᱫᱚ ᱚᱠᱟ ᱡᱟᱭᱜᱟ ᱨᱮ ᱢᱤᱥᱴᱮᱠᱟ ᱥᱮ ᱚᱠᱟᱴᱟᱜ ᱡᱟᱭᱜᱟ ᱨᱮᱵᱚᱱ ᱵᱮᱵᱚᱦᱟᱨᱟ, ᱞᱟᱜᱟᱛᱚᱜ ᱠᱟᱱᱟ, ᱪᱮᱫ ᱞᱮᱠᱟ ᱠᱟᱛᱮ ᱤᱭᱩᱡᱚᱜ ᱠᱟᱱᱟ, ᱛᱮᱦᱮᱧ ᱫᱚ ᱚᱱᱟ ᱜᱮᱵᱚᱱ ᱪᱮᱫ ᱞᱮᱜᱮ᱾ ᱮᱠᱪᱩᱭᱮᱞᱤ ᱭᱩ ᱮᱱᱰ ᱟᱭ ᱱᱚᱣᱟ ᱮᱱᱰ ᱭᱩ ᱮᱱᱰ ᱢᱤ ᱱᱚᱣᱟ ᱠᱟᱛᱷᱟ ᱨᱮᱱᱟᱜ ᱢᱮᱱ ᱯᱨᱤᱱᱥᱤᱯᱟᱞ, ᱢᱮᱱ ᱢᱟᱱᱮ ᱮᱠᱫᱚᱢ ᱡᱟᱦᱟᱸ ᱵᱮᱥᱤᱠ ᱡᱟᱦᱟᱸ ᱰᱤᱯᱷᱟᱨᱮᱱᱥ ᱠᱟᱱᱟ, ᱚᱱᱟ ᱜᱮᱵᱚᱱ ᱵᱟᱰᱟᱭ ᱞᱮᱜᱮ᱾ ᱭᱩ ᱮᱱᱰ ᱟᱭ ᱱᱚᱣᱟ ᱫᱚ ᱦᱩᱭᱩᱜ ᱠᱟᱱᱟ subjective form and you and me ᱱᱚᱣᱟ ᱫᱚ ᱦᱩᱭᱩᱜ ᱠᱟᱱᱟ ᱚᱵᱡᱮᱠᱴᱤᱵᱷ ᱯᱷᱚᱨᱢ᱾ ᱱᱚᱰᱮ ᱫᱚ ᱭᱩ ᱢᱟ ᱵᱟᱱᱟᱨ ᱜᱮ ᱠᱚᱱᱥᱴᱟᱱᱴ ᱠᱟᱱᱟ, ᱛᱟᱦᱞᱮ ᱵᱩᱡᱷᱟᱹᱣ ᱵᱚᱱ ᱪᱤᱠᱟᱹᱛᱮ? ᱱᱚᱣᱟ ᱟᱭ ᱮᱱᱰ ᱢᱤ ᱡᱟᱭᱜᱟ ᱛᱮᱜᱮ ᱵᱚᱱ ᱵᱩᱡᱷᱟᱹᱣᱟ᱾ ᱥᱟᱵᱡᱮᱠᱴ ᱢᱟᱱᱮ ᱫᱚ ᱚᱠᱚᱭ ᱠᱟᱱᱟᱭ? ᱥᱟᱵᱡᱮᱠᱴ ᱢᱟᱱᱮ ᱫᱚᱵᱚᱱ ᱵᱟᱰᱟᱭᱟ ᱡᱟᱦᱟᱸᱭ ᱫᱚ ᱠᱟᱹᱢᱤᱭᱮ ᱠᱚᱨᱟᱣ ᱫᱟ, okay, the doer, who is doing the work, ᱩᱱᱤ ᱫᱚ ᱦᱩᱭᱩᱜ ᱠᱟᱱᱟᱭ ᱥᱟᱵᱡᱮᱠᱴ᱾ ᱮᱱᱰ ᱚᱵᱡᱮᱠᱴ ᱫᱚ ᱚᱠᱚᱭ ᱦᱩᱭᱩᱜ ᱠᱟᱱᱟᱭ? ᱚᱵᱡᱮᱠᱴ ᱫᱚ ᱦᱩᱭᱩᱜ ᱠᱟᱱᱟ ᱡᱟᱦᱟᱸ ᱚᱱᱟ ᱠᱟᱹᱢᱤ, ᱡᱟᱦᱟᱸ ᱠᱟᱹᱢᱤ ᱦᱩᱭᱩᱜ ᱠᱟᱱᱟ, ᱚᱱᱟ ᱡᱟᱦᱟᱸᱭ ᱨᱤᱥᱤᱵᱷ ᱟᱭ, ᱳᱠᱮ, ᱩᱱᱤ ᱫᱚ ᱦᱩᱭᱩᱜ ᱠᱟᱱᱟᱭ ᱚᱵᱡᱮᱠᱴᱤᱵᱷ ᱯᱷᱚᱨᱢ᱾ ᱛᱚ ᱥᱟᱯᱳᱡᱽ ᱱᱚᱰᱮ ᱡᱚᱠᱷᱚᱱ ᱥᱟᱵᱡᱮᱠᱴᱤᱵᱷ ᱯᱷᱚᱨᱢ ᱤᱧ ᱢᱮᱱᱫᱟ, ᱢᱤᱱᱥ ᱡᱟᱦᱟᱸ ᱢᱤᱫᱴᱟᱝ ᱠᱟᱹᱢᱤ ᱦᱩᱭᱩᱜ ᱠᱟᱱᱟ, ᱚᱱᱟ ᱱᱩᱠᱤᱱ ᱵᱟᱱᱟ ᱦᱚᱲ ᱫᱟᱨᱟᱭ ᱛᱮᱜᱮ ᱦᱩᱭᱩᱜ ᱠᱟᱱᱟ, ᱥᱟᱹᱛᱚᱜ ᱠᱟᱱᱟ᱾ ᱭᱩ ᱮᱱᱰ ᱤᱧ, ᱟᱢ ᱟᱨ ᱤᱧ, ᱡᱚᱠᱷᱚᱱ ᱤᱧ ᱚᱱᱟ ᱠᱟᱹᱢᱤᱧ ᱠᱚᱨᱟᱣ ᱫᱟ, ᱟᱢ ᱟᱨ ᱤᱧ ᱵᱟᱱᱟ ᱦᱚᱲ ᱜᱮ ᱚᱱᱟ ᱠᱟᱹᱢᱤ ᱞᱟᱝ ᱠᱚᱨᱟᱣ ᱫᱟ, means we are in the subjective form, ᱮᱱᱠᱷᱟᱱ ᱩᱱ ᱫᱚ ᱟᱭ ᱜᱮ ᱵᱮᱵᱚᱦᱟᱨᱚᱜ ᱠᱟᱱᱟ᱾ ᱮᱱᱰ ᱥᱟᱯᱳᱡᱽ ᱢᱤᱫᱴᱟᱝ ᱠᱟᱹᱢᱤ ᱦᱩᱭ ᱩᱛᱟᱹᱨ ᱟᱠᱟᱱᱟ, ᱚᱱᱟ ᱫᱚ ᱦᱩᱭᱩᱜ ᱠᱟᱱᱟ ᱤᱧ ᱫᱚ ᱨᱤᱥᱤᱵᱷᱤᱝ ᱮᱱᱰ ᱨᱮ ᱢᱮᱱᱟᱹᱧᱟ, ᱟᱢ ᱟᱨ ᱤᱧ ᱵᱟᱱᱟ ᱦᱚᱲ ᱡᱟᱦᱟᱸᱭ, ᱚᱱᱟ ᱫᱚ ᱨᱤᱥᱤᱵᱷᱤᱝ ᱮᱱᱰ ᱨᱮ, ᱢᱤᱱᱥ ᱠᱟᱹᱢᱤ ᱫᱚ ᱮᱴᱟᱜ ᱦᱚᱲᱮ ᱠᱚᱨᱟᱣ ᱫᱟ, ᱚᱱᱟ ᱠᱟᱹᱢᱤ ᱫᱚ ᱟᱞᱟᱝ ᱪᱮᱛᱟᱱ ᱨᱮ ᱨᱤᱥᱤᱵᱷᱚᱜ ᱠᱟᱱᱟ, ᱮᱱᱠᱷᱟᱱ ᱚᱱᱟ ᱫᱚ ᱦᱩᱭᱩᱜ ᱠᱟᱱᱟ ᱚᱵᱡᱮᱠᱴᱤᱵᱷ ᱯᱷᱚᱨᱢ᱾ ᱪᱚᱞᱚ ᱚᱱᱟᱜᱮ ᱵᱮᱥ ᱞᱮᱠᱟ ᱵᱚᱱ ᱵᱩᱡᱷᱟᱹᱣ ᱞᱮᱜᱮ ᱱᱚᱣᱟ ᱮᱠᱡᱟᱢᱯᱞᱥ ᱟᱛᱮ ᱥᱮ ᱥᱮᱱᱴᱮᱱᱥ ᱟᱛᱮ᱾ ᱡᱮᱢᱚᱱ you and I, okay, should do the work, ᱢᱤᱫᱴᱟᱝ ᱠᱟᱹᱢᱤ, ᱟᱞᱟᱝ ᱵᱟᱱᱟ ᱦᱚᱲ ᱚᱱᱟ ᱠᱟᱹᱢᱤ ᱞᱟᱝ ᱠᱚᱨᱟᱣ ᱜᱮᱭᱟ, ᱵᱤᱠᱚᱡᱽ ᱱᱚᱰᱮ ᱫᱚ ᱵᱟᱱᱟ ᱦᱚᱲ ᱜᱮᱞᱟᱝ ᱠᱟᱹᱢᱤ ᱠᱟᱱᱟ, ᱳᱠᱮ, ᱭᱩ ᱦᱚᱸ ᱠᱟᱹᱢᱤ ᱠᱟᱱᱟᱭ, ᱟᱭ ᱦᱚᱸ ᱠᱟᱹᱢᱤ ᱠᱟᱱᱟᱭ, ᱤᱱᱟᱹ ᱠᱷᱟᱹᱛᱤᱨ ᱱᱚᱰᱮ ᱫᱚ ᱪᱮᱫ, ᱵᱟᱱᱟ ᱦᱚᱲ ᱜᱮ ᱥᱟᱵᱡᱮᱠᱴ ᱠᱟᱱᱟ ᱠᱤᱱ, ᱵᱟᱱᱟ ᱦᱚᱲ ᱜᱮ ᱠᱚᱨᱟᱣ ᱫᱟᱠᱤᱱ ᱠᱟᱹᱢᱤ᱾ ᱥᱳ ᱭᱩ ᱮᱱᱰ ᱟᱭ ᱱᱚᱰᱮ ᱫᱚ ᱯᱷᱟᱨᱥᱴ ᱯᱚᱡᱤᱥᱚᱱ ᱨᱮ ᱛᱟᱦᱮᱱᱟ, and that will be the subjective form. That's why I ᱵᱮᱵᱚᱦᱟᱨᱚᱜ ᱠᱟᱱᱟ᱾ ᱴᱷᱤᱠ ᱜᱮᱭᱟ, ᱟᱨ ᱢᱤᱫᱴᱮᱱ ᱧᱮᱞ ᱞᱮᱜᱮ ᱵᱚᱱ ᱡᱮ you and I went to the shop. ᱵᱟᱡᱟᱨ ᱦᱩᱭᱩᱜ ᱠᱟᱱᱟ, ᱪᱟᱞᱟᱣ ᱦᱩᱭᱩᱜ ᱠᱟᱱᱟ, ᱵᱟᱴ ᱱᱚᱰᱮ ᱫᱚ ᱪᱟᱞᱟᱜ ᱠᱟᱱᱟ, okay, you and I, you and me ᱫᱚ ᱵᱟᱝ, ᱭᱩ ᱮᱱᱰ ᱢᱤ ᱫᱚ ᱵᱟᱝ ᱦᱩᱭᱩᱜᱼᱟ, you and I. That will be the correct way of saying subjective form ᱨᱮ ᱡᱚᱠᱷᱚᱱ ᱠᱟᱹᱢᱤ ᱦᱩᱭᱩᱜ ᱠᱟᱱᱟ᱾ ᱮᱱᱰ ᱭᱩ ᱮᱱᱰ ᱢᱤ ᱫᱚ ᱡᱚᱠᱷᱚᱱ ᱦᱩᱭᱩᱜᱼᱟ ᱪᱮᱫ ᱞᱮᱠᱟ ᱡᱟᱭᱜᱟ ᱨᱮ, ᱚᱱᱟ ᱫᱚ ᱚᱵᱡᱮᱠᱴᱤᱵᱷ ᱯᱷᱚᱨᱢ ᱨᱮ ᱯᱚᱨᱮ᱾ ᱡᱮᱢᱚᱱ he saw you and me, ᱠᱟᱹᱢᱤ ᱫᱚ ᱦᱩᱭ ᱠᱟᱱᱟᱭ, ᱠᱟᱹᱢᱤ ᱫᱚ ᱚᱞᱨᱮᱰᱤ ᱦᱤ ᱠᱚᱨᱟᱣ ᱠᱟᱜᱼᱟᱭ᱾ ᱮᱱᱰ ᱦᱤ ᱫᱚ ᱚᱠᱚᱭ ᱥᱚ ᱠᱟᱫᱮᱭᱟᱭ? ᱤᱧ ᱟᱨ ᱟᱢ, ᱟᱞᱟᱝ ᱵᱟᱱᱟ ᱦᱚᱲᱮ ᱧᱮᱞ ᱟᱠᱟᱫ ᱞᱮᱭᱟ, ᱧᱮᱞ ᱟᱠᱟᱫ ᱞᱟᱝᱟ᱾ ᱛᱟᱦᱞᱮ ᱭᱩ ᱮᱱᱰ ᱢᱤ, ᱛᱟᱦᱞᱮ ᱱᱚᱣᱟ ᱫᱚ ᱦᱩᱭᱱᱟ ᱚᱵᱡᱮᱠᱴᱤᱵᱷ ᱯᱷᱚᱨᱢ ᱞᱮᱴᱟᱨ ᱯᱳᱨᱥᱚᱱ ᱨᱮ᱾ The kids gave chocolates to you and me. ᱱᱩᱠᱩ ᱢᱤᱫᱴᱮᱱ ᱪᱚᱠᱞᱮᱴ, ᱠᱤᱪᱷᱩ ᱪᱚᱠᱞᱮᱴᱥ ᱠᱚ ᱮᱢᱚᱜ ᱠᱟᱱ ᱛᱟᱦᱮᱱᱟ᱾ ᱠᱟᱹᱢᱤ ᱫᱚ ᱦᱩᱭᱩᱜ ᱠᱟᱱᱟ ᱪᱚᱠᱞᱮᱴ ᱮᱢ᱾ ᱚᱠᱚᱭ ᱮᱢᱚᱜ ᱠᱟᱱᱟᱭ? ᱠᱤᱰᱥ ᱮᱢᱚᱜ ᱠᱟᱱᱟ, ᱢᱤᱱᱥ ᱠᱟᱹᱢᱤ ᱦᱚᱲ ᱫᱚ ᱱᱩᱭ ᱠᱟᱱᱟᱭ, ᱠᱤᱰ ᱠᱟᱱᱟᱭ᱾ ᱛᱚ ᱠᱤᱰ ᱪᱚᱠᱞᱮᱴ ᱢᱟ ᱮᱢᱟᱜ ᱠᱚᱣᱟᱭ, ᱚᱠᱚᱭ ᱮᱢᱟᱜ ᱠᱚᱣᱟᱭ? ᱚᱠᱚᱭ ᱚᱱᱟ ᱠᱟᱹᱢᱤ ᱠᱚ ᱨᱤᱥᱤᱵᱷ ᱠᱮᱜᱼᱟ? ᱨᱤᱥᱤᱵᱷ ᱫᱚ ᱯᱟᱨᱴᱤ ᱫᱚ ᱛᱟᱦᱮᱸ ᱠᱟᱱᱟ ᱠᱤᱱ ᱟᱞᱟᱝ, ᱢᱟᱱᱮ ᱭᱩ ᱮᱱᱰ ᱢᱤ᱾ ᱛᱚ ᱱᱚᱰᱮ ᱫᱚ ᱠᱚᱥᱪᱮᱱ ᱟᱨᱚ ᱦᱩᱭᱩᱜ ᱜᱮᱭᱟ ᱡᱮ ᱢᱤ ᱮᱱᱰ ᱭᱩ ᱥᱮ ᱟᱭ ᱮᱱᱰ ᱭᱩ ᱫᱚ ᱵᱟᱝ, ᱪᱮᱫᱟᱜ ᱵᱟᱝ? ᱭᱩ ᱜᱮ ᱞᱟᱦᱟ ᱪᱮᱫᱟᱜ? ᱱᱚᱰᱮ ᱦᱚᱸ ᱭᱩ ᱫᱚ ᱞᱟᱦᱟ ᱫᱚ ᱪᱮᱫᱟᱜ? ᱮᱠᱪᱩᱭᱮᱞᱤ ᱱᱚᱣᱟ ᱫᱚ ᱦᱩᱭᱩᱜ ᱠᱟᱱᱟ ᱠᱟᱨᱴᱮᱥᱤ᱾ ᱠᱟᱨᱴᱮᱥᱤ ᱫᱚ ᱦᱩᱭᱩᱜ ᱠᱟᱱᱟ ᱢᱟᱱ ᱥᱚᱢᱢᱟᱱ ᱨᱮᱱᱟᱜ ᱠᱟᱛᱷᱟ ᱠᱟᱱᱟ᱾ ᱡᱚᱠᱷᱚᱱ ᱵᱮᱵᱚᱦᱟᱨ ᱟᱵᱚᱱ ᱟᱢ, ᱚᱱᱟᱜᱮ ᱟᱢ ᱡᱟᱦᱟᱸ ᱦᱩᱭᱩᱜ ᱠᱟᱱᱟ, ᱵᱟᱱᱟ ᱦᱚᱲ ᱡᱚᱠᱷᱚᱱ ᱞᱮ ᱦᱩᱭᱩᱜ ᱠᱟᱱᱟ, ᱛᱚ ᱟᱢ ᱡᱟᱦᱟᱸᱭ ᱠᱚ ᱵᱮᱵᱚᱦᱟᱨᱮ ᱠᱟᱱᱟ ᱭᱩ, ᱩᱱᱤ ᱫᱚ ᱢᱟᱲᱟᱝ ᱜᱮᱠᱚ ᱞᱟᱹᱭᱮᱭᱟ, ᱮᱱᱰ ᱟᱭ ᱫᱚ ᱡᱚᱛᱚ ᱠᱷᱚᱱ ᱞᱟᱥᱴ ᱨᱮᱜᱮ ᱛᱟᱦᱮᱱᱟ᱾ ᱡᱩᱫᱤ ᱟᱹᱰᱤ ᱦᱚᱲ ᱜᱮᱠᱚ ᱪᱟᱞᱟᱜ ᱠᱟᱱᱟ, ᱡᱟᱦᱟᱸᱭ ᱯᱟᱨᱴᱤ ᱠᱚ ᱪᱟᱞᱟᱜ ᱠᱟᱱᱟ, ᱡᱟᱦᱟᱸ ᱡᱟᱭᱜᱟ ᱠᱚ ᱪᱟᱞᱟᱜ ᱠᱟᱱᱟ ᱠᱚ, we are going to the party, okay, ᱚᱠᱚᱭ ᱠᱚᱠᱚ ᱛᱟᱦᱮᱸ ᱠᱟᱱᱟ? ᱨᱤᱛᱟ, ᱥᱤᱛᱟ, ᱢᱤᱛᱟ, ᱡᱷᱚᱛᱚ, ᱮᱱᱰ ᱟᱭ᱾ ᱪᱟᱞᱟᱜ ᱠᱟᱱᱟᱞᱮ, ᱡᱷᱚᱛᱚ ᱜᱮᱞᱮ ᱪᱟᱞᱟᱜ ᱠᱟᱱᱟ, ᱡᱷᱚᱛᱚ ᱦᱚᱲᱟᱜ ᱧᱩᱛᱩᱢ ᱫᱚ ᱞᱟᱦᱟᱛᱮ ᱞᱟᱹᱭᱚᱜ ᱠᱟᱱᱟ, ᱮᱱᱰ ᱤᱧ ᱡᱟᱦᱟᱸ ᱤᱧᱟᱹᱜ ᱠᱟᱛᱷᱟ ᱞᱟᱹᱭ ᱥᱟᱱᱟᱧ ᱠᱟᱱᱟ, ᱚᱱᱟ ᱫᱚ ᱮᱠᱫᱚᱢ ᱢᱩᱪᱟᱹᱫ ᱨᱮ᱾ ᱟᱭ ᱮᱱᱰ ᱵᱟᱠᱤ ᱱᱚᱝᱠᱟ ᱦᱚᱸ ᱜᱟᱱᱚᱜ ᱜᱮᱭᱟ, ᱵᱟᱴ ᱱᱚᱣᱟ ᱫᱚ ᱦᱩᱭᱩᱜ ᱠᱟᱱᱟ ᱠᱟᱨᱴᱮᱥᱤ ᱠᱚᱢ ᱛᱟᱦᱮᱱᱟ᱾ ᱱᱚᱣᱟ ᱫᱚ ᱠᱟᱹᱴᱤᱡ ᱤᱢᱯᱨᱚᱯᱟᱨ, ᱡᱮ ᱢᱤᱫᱴᱮᱡ ᱥᱚᱢᱢᱟᱱ ᱠᱚᱢ ᱦᱩᱭᱱᱟ, ᱚᱱᱠᱟᱱᱟᱜ ᱵᱮᱯᱟᱨ ᱦᱩᱭᱱᱟ᱾ ᱤᱱᱟᱹ ᱠᱷᱟᱹᱛᱤᱨ ᱟᱭ ᱫᱚ ᱞᱟᱥᱴ ᱥᱮᱫ ᱜᱮ ᱚᱞᱚᱜ ᱠᱟᱱᱟ᱾ ᱵᱟᱥ, ᱛᱮᱦᱮᱧᱟᱜ ᱱᱚᱣᱟ ᱜᱮ ᱦᱩᱭ ᱠᱟᱱᱟ ᱠᱚᱢᱚᱱ ᱢᱤᱥᱴᱮᱠᱥ ᱨᱮᱱᱟᱜ ᱠᱟᱨᱮᱠᱥᱚᱱ᱾